ᱪᱷᱟᱹᱴᱭᱟᱹᱨ ᱵᱤᱱᱛᱤ ᱢᱩᱪᱟᱹᱫ ᱦᱟᱹᱴᱤᱧ ᱵᱚᱱ ᱟᱸᱡᱚᱢ ᱜᱚᱫ ᱞᱮᱜᱮ᱾ ᱟᱫᱚ ᱠᱷᱟᱱ ᱚᱱᱮ ᱡᱟᱱᱟᱢ ᱪᱷᱟᱹᱴᱭᱟᱹᱨ ᱥᱮ ᱦᱚᱭᱚ ᱨᱩᱣᱟᱹᱲ ᱠᱟᱹᱢᱤ ᱫᱚᱠᱚ ᱪᱤᱠᱟᱹᱲ ᱠᱮᱫᱟ᱾ ᱟᱨ ᱚᱱᱟ ᱠᱟᱹᱢᱤ ᱛᱟᱞᱟ ᱛᱮᱜᱮ ᱩᱱᱤ ᱜᱤᱫᱽᱨᱟᱹ ᱫᱚᱭ ᱡᱟᱹᱛᱤ ᱛᱟᱞᱟᱭᱮᱱᱟ᱾ ᱠᱷᱮᱨᱣᱟᱞ ᱡᱟᱹᱛᱤ ᱨᱮᱭ ᱡᱟᱱᱟᱢ ᱟᱠᱟᱱ ᱨᱮᱱᱟᱜ ᱩᱱᱩᱨᱩᱢᱮ ᱧᱟᱢ ᱠᱮᱫᱟ᱾ ᱟᱫᱚ ᱵᱟᱯᱫᱷᱚᱱ, ᱱᱤᱛᱚᱜ ᱫᱚ ᱚᱱᱮ ᱵᱟᱞᱮ ᱜᱤᱫᱽᱨᱟᱹ ᱠᱚᱣᱟᱜ ᱵᱩᱠᱟᱹ ᱛᱚᱯᱟ ᱵᱟᱠᱷᱨᱟ ᱛᱮ ᱱᱟᱥᱮᱱᱟᱜ ᱤᱧ ᱛᱷᱩᱛᱤ ᱟᱸᱡᱚᱢ ᱟᱯᱮ ᱠᱟᱱᱟ᱾ ᱵᱟᱞᱮ ᱜᱤᱫᱽᱨᱟᱹᱣᱟᱜ ᱵᱩᱠᱟᱹ ᱦᱟᱣᱮᱫ ᱠᱟᱛᱮᱫ ᱟᱹᱣᱨᱤ ᱧᱩᱨᱩᱜ ᱦᱟᱹᱵᱤᱡ ᱫᱚ ᱮᱸᱜᱟᱛᱟᱜ ᱫᱤᱥᱟᱹ ᱨᱮᱜᱮ ᱚᱱᱟ ᱫᱚ ᱛᱟᱦᱮᱱᱟ᱾ ᱪᱮᱫᱟᱜ ᱥᱮ ᱟᱹᱛᱷᱟᱹᱣᱲᱤ ᱵᱩᱠᱟᱹ ᱨᱚᱦᱚᱲ ᱠᱟᱛᱮᱫ ᱦᱟᱸᱰᱮ ᱱᱟᱰᱮ ᱧᱩᱨ ᱟᱫ ᱞᱮᱱᱠᱷᱟᱱ ᱮᱠᱟᱞ ᱜᱮ ᱚᱱᱟ ᱫᱚ ᱵᱟᱝ ᱱᱟᱯᱟᱭᱟ᱾ ᱦᱟᱯᱮᱱ ᱫᱤᱱ ᱨᱮ ᱩᱱᱤ ᱜᱤᱫᱽᱨᱟᱹ ᱫᱚ ᱵᱤᱨ ᱡᱷᱟᱲ, ᱥᱟᱦᱟᱱ ᱥᱟᱠᱟᱢ, ᱥᱮᱸᱫᱽᱨᱟ ᱠᱟᱨᱠᱟ ᱠᱚᱨᱮ ᱫᱟᱜ ᱛᱮᱛᱟᱝ ᱛᱮ ᱟᱨ ᱢᱟᱨᱟᱜ ᱩᱛᱟᱹᱨᱚᱜᱼᱟᱭ᱾ ᱚᱱᱟᱛᱮ ᱧᱩᱨ ᱞᱮᱱᱠᱷᱟᱱ ᱜᱮ ᱚᱱᱟ ᱫᱚ ᱱᱟᱯᱟᱭ ᱚᱠᱚᱡ ᱛᱮ ᱫᱩᱣᱟᱹᱨ ᱜᱟᱱᱟᱰᱤ ᱴᱷᱮᱱ ᱟᱨ ᱵᱟᱝᱠᱷᱟᱱ ᱴᱷᱤᱞᱤ ᱫᱚᱦᱚ ᱵᱤᱸᱰᱤ ᱞᱟᱛᱟᱨ ᱨᱮ ᱜᱮᱸᱫᱟᱜ ᱨᱚᱜ ᱥᱩᱭ ᱛᱮ ᱦᱟᱥᱟ ᱛᱟᱲᱟᱣ ᱠᱟᱛᱮ ᱠᱚ ᱛᱚᱯᱟᱭᱟ᱾ ᱛᱚᱯᱟ ᱞᱟᱦᱟᱨᱮ ᱥᱩᱨ ᱥᱩᱨ ᱚᱱᱟ ᱥᱩᱭ ᱛᱮᱜᱮ ᱫᱚᱢᱮ ᱚᱱᱟ ᱫᱚᱠᱚ ᱜᱩᱛᱩ ᱵᱷᱩᱜᱟᱹᱜᱟ᱾ ᱥᱩᱭ ᱫᱚᱠᱚ ᱵᱮᱵᱷᱟᱨᱟ ᱟᱹᱰᱤ ᱠᱟᱹᱴᱤᱡ ᱠᱟᱹᱴᱤᱡ ᱥᱩᱭ᱾ ᱚᱱᱟ ᱫᱚ ᱱᱚᱣᱟ ᱫᱤᱥᱟᱹ ᱠᱟᱛᱮ ᱩᱱᱤ ᱜᱤᱫᱽᱨᱟᱹ ᱦᱟᱯᱮᱱ ᱰᱟᱴᱟ ᱚᱢᱚᱱᱟᱭ ᱚᱠᱛᱚ ᱚᱱᱟ ᱫᱚ ᱱᱟᱯᱟᱭ ᱚᱠᱚᱡ ᱠᱟᱹᱴᱤᱡ ᱠᱟᱹᱴᱤᱡ ᱰᱟᱴᱟ ᱚᱢᱚᱱᱟᱭᱟ᱾ ᱩᱱᱤ ᱜᱤᱫᱽᱨᱟᱹ ᱫᱚ ᱵᱟᱝ ᱮ ᱨᱩᱠᱟᱹ ᱰᱟᱴᱟᱜᱼᱟ᱾ ᱟᱨ ᱚᱱᱟ ᱱᱟᱹᱨ ᱚᱱᱮ ᱥᱩᱨ ᱥᱩᱨ ᱜᱩᱛᱩ ᱵᱷᱩᱜᱟᱹᱜ ᱨᱮᱱᱟᱜ ᱛᱮᱛᱮᱫ ᱫᱚ ᱚᱱᱮ ᱛᱟᱭᱚᱢ ᱫᱟᱨᱟᱢ ᱨᱮᱠᱚ ᱛᱟᱦᱮᱱ ᱩᱱᱠᱩ ᱜᱤᱫᱽᱨᱟᱹ ᱠᱚ ᱞᱟᱜᱮ ᱫᱷᱟᱨᱟ ᱠᱚ ᱚᱢᱚᱱᱚᱜ ᱢᱟ᱾ ᱟᱨ ᱚᱢᱚᱱᱚᱜ ᱦᱚᱨ ᱨᱮ ᱚᱠᱟ ᱢᱟᱱᱟ ᱵᱟᱫᱷᱟ ᱦᱚᱸ ᱟᱞᱚ ᱥᱟᱢᱟᱝᱚᱜ ᱢᱟ, ᱚᱱᱟ ᱫᱤᱥᱟᱹ ᱠᱟᱛᱮᱫ᱾ ᱟᱫᱚ ᱛᱚᱯᱟ ᱦᱩᱭ ᱞᱮᱱ ᱠᱷᱟᱱ ᱜᱟᱱᱟᱰᱤ ᱨᱮᱱᱟᱜ ᱵᱷᱤᱛᱟᱹᱨ ᱥᱮᱫ ᱠᱷᱚᱱ ᱢᱤᱫᱴᱟᱝ ᱵᱟᱹᱴᱤ ᱨᱮ ᱫᱚᱦᱚ ᱠᱟᱜ ᱵᱮᱨᱮᱞ ᱫᱟᱜ ᱞᱮᱸᱜᱟ ᱛᱤ ᱛᱮ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱛᱮ ᱞᱩ ᱨᱟᱠᱟᱵ ᱠᱟᱛᱮᱫ ᱡᱚᱡᱚᱢ ᱛᱤᱛᱮ ᱢᱮᱫᱦᱟ ᱫᱟᱯᱟᱞ ᱠᱟᱛᱮᱫ ᱨᱟᱪᱟ ᱥᱮᱫ ᱚᱱᱟ ᱫᱚ ᱩᱱᱤ ᱫᱷᱟᱹᱭ ᱵᱩᱰᱷᱤᱭ ᱟᱨᱮᱡ ᱜᱚᱫ ᱠᱟᱜᱼᱟ᱾ ᱠᱷᱮᱨᱣᱟᱞ ᱡᱟᱹᱛᱤ ᱦᱚᱲ ᱠᱚᱫᱚ ᱢᱤᱫᱴᱟᱝ ᱜᱤᱫᱽᱨᱟᱹ ᱪᱟᱪᱚ ᱪᱷᱟᱹᱴᱭᱟᱹᱨ ᱠᱟᱹᱢᱤ ᱛᱟᱞᱟᱛᱮ ᱩᱱᱤ ᱜᱤᱫᱽᱨᱟᱹ ᱫᱚ ᱯᱟᱹᱨᱤᱥ ᱨᱮᱠᱚ ᱥᱟᱞᱟᱜᱮᱭᱟ ᱥᱮ ᱵᱚᱝᱥᱚ ᱵᱷᱟᱭᱟᱫ ᱨᱮᱠᱚ ᱥᱟᱞᱟᱜ ᱢᱮᱥᱟᱭᱮᱭᱟ᱾ ᱚᱱᱟ ᱠᱟᱹᱢᱤ ᱛᱟᱞᱟ ᱛᱮᱜᱮ ᱩᱱᱤ ᱜᱤᱫᱽᱨᱟᱹ ᱫᱚ ᱚᱲᱟᱜ ᱨᱮᱱ ᱵᱚᱸᱜᱟ ᱵᱩᱨᱩ ᱠᱚᱴᱷᱮᱱ ᱠᱚ ᱥᱳᱯᱨᱳᱫ ᱠᱟᱭᱟ᱾ ᱮᱱ ᱦᱤᱞᱳᱜ ᱠᱷᱚᱱ ᱜᱮ ᱩᱱᱤ ᱜᱤᱫᱽᱨᱟᱹ ᱫᱚ ᱵᱚᱝᱥᱚ ᱨᱮᱱᱟᱜ ᱵᱚᱸᱜᱟ ᱵᱩᱨᱩ ᱮᱢᱟᱱ ᱥᱟᱱᱟᱢᱟᱜ ᱨᱮᱜᱮ ᱥᱟᱞᱟᱜ ᱮ ᱜᱟᱱᱚᱜᱼᱟ᱾ ᱪᱷᱟᱹᱴᱭᱟᱹᱨᱮ ᱞᱟᱦᱟᱨᱮ ᱢᱤᱫᱴᱟᱝ ᱜᱤᱫᱽᱨᱟᱹᱭ ᱫᱟᱜ ᱫᱚᱲᱚᱢ ᱞᱮᱱᱠᱷᱟᱱ ᱩᱱᱤᱭᱟᱜ ᱫᱚ ᱛᱮᱞ ᱱᱟᱦᱟᱱ, ᱜᱚᱭᱟ ᱜᱚᱝᱜᱟ, ᱵᱷᱟᱸᱰᱟᱱ ᱚᱠᱟ ᱠᱟᱹᱢᱤ ᱦᱚᱸ ᱮᱠᱟᱞ ᱜᱮ ᱵᱟᱝ ᱠᱟᱹᱢᱤᱜ ᱛᱟᱭᱟ᱾ ᱩᱱᱤᱭᱟᱜ ᱜᱚᱡ ᱦᱚᱲᱢᱚ ᱛᱟᱭ ᱫᱚ ᱚᱱᱟ ᱵᱚᱝᱥᱚ ᱨᱮ ᱩᱱᱨᱮ ᱡᱚᱵᱽᱨᱟ ᱛᱟᱱᱟᱜ ᱞᱮᱠᱟ ᱜᱮᱠᱚ ᱢᱚᱱᱮᱭᱟ ᱥᱮᱠᱚ ᱜᱤᱰᱤ ᱠᱟᱜᱼᱟ᱾ ᱪᱟᱪᱚ ᱪᱷᱟᱹᱴᱭᱟᱹᱨ ᱨᱮᱱᱟᱜ ᱫᱤᱱ ᱢᱟᱦᱟ ᱱᱮᱰᱟᱭᱮᱱᱟ᱾ ᱟᱛᱳ ᱢᱚᱬᱮ ᱦᱚᱲ ᱠᱚᱠᱚ ᱦᱚᱦᱚ ᱡᱟᱣᱨᱟᱭᱮᱱᱟ᱾ ᱚᱱᱟ ᱠᱟᱹᱢᱤ ᱨᱮᱫᱚ ᱱᱟᱭᱠᱮ ᱜᱮ ᱛᱟᱞᱟ ᱨᱟᱪᱟᱨᱮ ᱪᱷᱟᱹᱴᱭᱟᱹᱨ ᱦᱟᱺᱰᱤᱭ ᱵᱚᱸᱜᱟᱭᱟ᱾ ᱠᱟᱹᱢᱤ ᱞᱟᱦᱟᱨᱮ ᱚᱱᱟ ᱚᱲᱟᱜ ᱨᱮᱱ ᱡᱚᱛᱚᱢ ᱠᱚᱜᱮ ᱠᱚ ᱛᱮᱠᱮ ᱥᱚᱵᱚᱫ ᱯᱷᱟᱨᱪᱟᱜᱼᱟ ᱟᱨ ᱱᱟᱭᱠᱮ ᱦᱚᱸ ᱛᱮᱠᱮ ᱥᱚᱵᱚᱫ ᱯᱷᱟᱨᱪᱟ ᱞᱩᱜᱽᱲᱤ ᱟᱛᱮᱫ ᱜᱮ ᱵᱚᱸᱜᱟ ᱨᱮᱠᱚ ᱫᱩᱲᱩᱵ ᱦᱚᱪᱚ ᱠᱮᱫᱮᱭᱟ᱾ ᱵᱟᱨ ᱴᱩᱠᱩᱡ ᱦᱟᱺᱰᱤ ᱠᱚ ᱥᱩᱨ ᱠᱮᱫᱟ᱾ ᱚᱱᱟ ᱠᱤᱱ ᱠᱷᱚᱱ ᱢᱤᱫᱴᱟᱝ ᱫᱚ ᱛᱟᱝ ᱦᱟᱺᱰᱤ ᱟᱨ ᱢᱤᱫᱴᱟᱝ ᱫᱚ ᱵᱚᱰᱚᱡ ᱦᱟᱺᱰᱤ ᱠᱚ ᱛᱮᱭᱟᱨ ᱠᱮᱫᱟ᱾ ᱵᱟᱨᱭᱟ ᱰᱟᱺᱜᱩᱣᱟᱹ ᱠᱚᱲᱟ ᱜᱤᱫᱽᱨᱟᱹ ᱠᱤᱱ ᱚᱱᱟ ᱠᱟᱹᱢᱤ ᱨᱮᱠᱚ ᱥᱮᱞᱮᱫ ᱠᱮᱫ ᱠᱤᱱᱟᱹ᱾ ᱩᱭᱦᱟᱹᱨ ᱨᱮ ᱛᱟᱦᱮᱱ ᱢᱟ, ᱥᱮᱞᱮᱫᱚᱜ ᱠᱤᱱ ᱩᱱᱠᱤᱱ ᱜᱤᱫᱽᱨᱟᱹ ᱠᱤᱱᱟᱜ ᱟᱹᱠᱤᱱᱟᱜ ᱪᱷᱟᱹᱴᱭᱟᱹᱨ ᱠᱟᱹᱢᱤ ᱫᱚ ᱪᱤᱠᱟᱹᱲ ᱠᱚᱜ ᱢᱟ ᱵᱟᱲᱮ᱾ ᱮᱸᱰᱮ ᱠᱷᱟᱱ ᱜᱮ ᱩᱱᱠᱤᱱ ᱫᱚ ᱚᱱᱟ ᱠᱟᱹᱢᱤ ᱨᱮ ᱥᱮᱞᱮᱫ ᱠᱤᱱ ᱜᱟᱱᱚᱜᱼᱟ᱾ ᱱᱟᱭᱠᱮ ᱫᱚ ᱛᱟᱞᱟ ᱨᱟᱪᱟᱨᱮ ᱢᱤᱫᱴᱮᱱ ᱜᱩᱨᱤᱡ ᱯᱷᱟᱨᱪᱟ ᱠᱟᱛᱮᱫ ᱚᱸᱰᱮ ᱵᱚᱸᱜᱟᱜ ᱮ ᱫᱩᱲᱩᱵ ᱮᱱᱟ᱾ ᱯᱳᱭᱞᱳ ᱛᱮᱫᱚ ᱢᱤᱫᱴᱟᱝ ᱦᱟᱺᱰᱤ ᱯᱷᱩᱲᱩᱜ ᱨᱮ ᱚᱱᱮ ᱛᱟᱝ ᱦᱟᱺᱰᱤᱭ ᱟᱛᱟᱝ ᱠᱮᱫᱟ᱾ ᱫᱩᱫᱩᱞᱤᱡ ᱫᱚ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱠᱤᱱ ᱢᱩᱫᱽᱨᱮ ᱢᱤᱫ ᱦᱚᱲᱮ ᱫᱩᱞᱟ᱾ ᱟᱫᱚ ᱚᱱᱟ ᱦᱟᱺᱰᱤ ᱱᱟᱭᱠᱮ ᱫᱚ ᱚᱛ ᱨᱮ ᱪᱚᱰᱚᱨᱮ ᱮᱦᱚᱵ ᱠᱮᱫᱟ, ᱩᱱᱤ ᱢᱟᱨᱟᱝ ᱵᱩᱨᱩ ᱧᱩᱛᱩᱢ ᱛᱮ᱾ ᱥᱟᱱᱟᱢ ᱠᱚᱛᱮ ᱟᱫᱚ ᱩᱱ ᱨᱮᱠᱚ ᱵᱟᱠᱷᱮᱲ ᱠᱮᱫᱟ, ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱪᱷᱟᱹᱴᱭᱟᱹᱨ ᱧᱩᱛᱩᱢ ᱛᱮ ᱡᱷᱟᱨ ᱫᱟᱜ ᱛᱟᱯᱟᱱ ᱫᱟᱜ ᱞᱮ ᱮᱢᱟᱢ ᱠᱟᱱ, ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱮᱱᱠᱷᱟᱱ ᱱᱩᱭ ᱜᱤᱫᱽᱨᱟᱹ ᱟᱢᱟᱜ ᱟᱹᱭᱩᱨ ᱛᱮ ᱥᱩᱛᱩᱜ ᱛᱮ ᱦᱟᱨᱟ ᱠᱚᱜ ᱵᱩᱨᱩ ᱠᱚᱜ ᱢᱟᱭ ᱜᱚᱸᱥᱟᱭ, ᱪᱟᱪᱚ ᱠᱚᱜ ᱰᱤᱰᱤ ᱠᱚᱜ ᱢᱟᱭ ᱵᱟᱲᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱚᱱᱟ ᱪᱚᱰᱚᱨ ᱦᱩᱭᱮᱱ ᱠᱷᱟᱱ ᱜᱮ ᱚᱱᱟ ᱯᱷᱩᱲᱩᱜ ᱫᱚ ᱚᱛ ᱨᱮᱭ ᱫᱚᱦᱚ ᱫᱚᱲᱚᱢ ᱠᱟᱫᱟ᱾ ᱚᱱᱟ ᱛᱟᱭᱚᱢ ᱵᱟᱨ ᱛᱤ ᱛᱮ ᱵᱟᱨᱭᱟ ᱯᱷᱩᱲᱩᱜ ᱮ ᱥᱟᱵ ᱠᱮᱫᱟ᱾ ᱛᱤ ᱠᱤᱱ ᱫᱚ ᱩᱱ ᱫᱚ ᱟᱫᱚᱭ ᱯᱟᱴᱮᱫ ᱠᱮᱫ ᱛᱟᱭᱟ᱾ ᱞᱮᱸᱜᱟ ᱛᱤ ᱫᱚ ᱡᱚᱡᱚᱢ ᱥᱮᱫ ᱟᱨ ᱡᱚᱡᱚᱢ ᱛᱤ ᱫᱚ ᱞᱮᱸᱜᱟ ᱥᱮᱫ᱾ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱠᱤᱱ ᱫᱚ ᱟᱫᱚ ᱚᱱᱮ ᱵᱚᱰᱚᱡ ᱦᱟᱺᱰᱤ ᱩᱱ ᱫᱚ ᱢᱤᱫ ᱥᱟᱶᱛᱮ ᱱᱟᱭᱠᱮᱭ ᱥᱟᱵ ᱟᱠᱟᱫ ᱚᱱᱟ ᱯᱷᱩᱲᱩᱜ ᱠᱤᱱ ᱨᱮ ᱠᱤᱱ ᱫᱩᱞ ᱥᱟᱲᱮᱨ ᱠᱮᱫᱟ᱾ ᱩᱱ ᱚᱠᱛᱚ ᱚᱱᱟ ᱯᱷᱩᱲᱩᱜ ᱠᱤᱱ ᱨᱮᱱᱟᱜ ᱦᱟᱺᱰᱤ ᱫᱚ ᱩᱱᱠᱩ ᱜᱚᱡ ᱟᱠᱟᱱ ᱥᱚᱡ ᱟᱠᱟᱱ ᱢᱮᱱᱮᱫ ᱯᱟᱺᱰᱩ ᱯᱩᱨᱩᱫᱷᱩᱞ ᱠᱚ ᱧᱩᱛᱩᱢ ᱛᱮ ᱪᱚᱰᱚᱨᱮ ᱮᱦᱚᱵ ᱠᱮᱫᱟ᱾ ᱥᱟᱱᱟᱢ ᱠᱚᱛᱮ ᱩᱱᱨᱮ ᱟᱨᱦᱚᱸ ᱠᱚ ᱵᱟᱠᱷᱮᱲ ᱠᱮᱫᱟ, ᱡᱚᱦᱟᱨ ᱜᱚᱸᱥᱟᱭ, ᱜᱚᱡ ᱟᱠᱟᱱ ᱥᱚᱡ ᱟᱠᱟᱱ ᱟᱯᱮ ᱟᱹᱜᱤᱞ ᱯᱩᱨᱩᱫᱷᱩᱞ ᱠᱚ, ᱱᱚᱜᱼᱚᱭ ᱪᱷᱟᱹᱴᱭᱟᱹᱨ ᱧᱩᱛᱩᱢ ᱛᱮ ᱵᱚᱰᱚᱡ ᱦᱟᱺᱰᱤ ᱞᱮ ᱮᱢᱟ ᱯᱮ ᱠᱟᱱ, ᱪᱟᱞ ᱟᱯᱮ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱮᱱᱠᱷᱟᱱ ᱥᱟᱱᱟᱢ ᱠᱚᱜᱮ ᱠᱩᱥᱤ ᱛᱮ ᱠᱩᱥᱟᱹᱞ ᱛᱮ ᱪᱮᱨᱮᱡ ᱦᱟᱹᱴᱤᱧ ᱪᱮᱯᱮᱡ ᱦᱟᱹᱴᱤᱧ ᱠᱟᱜ ᱯᱮ ᱜᱚᱸᱥᱟᱭ᱾ ᱱᱩᱭ ᱜᱤᱫᱽᱨᱟᱹ ᱴᱷᱮᱱ ᱛᱮᱦᱮᱧ ᱠᱷᱚᱱ ᱛᱤᱥ ᱦᱚᱸ ᱞᱟᱡ ᱦᱟᱹᱥᱩ, ᱵᱚᱦᱚᱜ ᱦᱟᱹᱥᱩ ᱟᱞᱚ ᱵᱟᱲᱮ ᱯᱮ ᱥᱤᱨᱡᱟᱹᱣ ᱦᱚᱪᱚᱭ, ᱵᱷᱤᱲᱟᱹᱣ ᱦᱚᱪᱚᱭᱟ ᱜᱚᱸᱥᱟᱭ᱾ ᱨᱳᱫ ᱯᱟᱺᱰᱩ, ᱦᱮᱸᱥᱮᱞ ᱯᱟᱺᱰᱩ ᱞᱮᱠᱟ ᱦᱟᱨᱟᱲᱚ ᱵᱩᱲᱟᱹᱨᱚ ᱠᱚᱜ ᱢᱟᱭ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱚᱱᱟ ᱦᱟᱺᱰᱤ ᱯᱷᱩᱲᱩᱜ ᱠᱤᱱ ᱫᱚ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱠᱤᱱ ᱜᱮ ᱢᱤᱫ ᱥᱟᱶᱛᱮ ᱱᱟᱭᱠᱮᱭᱟᱜ ᱛᱤ ᱠᱷᱚᱱ ᱥᱟᱵ ᱟᱬᱜᱚ ᱠᱟᱛᱮᱫ ᱚᱛ ᱨᱮ ᱯᱟᱱᱛᱮ ᱛᱮᱠᱤᱱ ᱫᱚᱦᱚ ᱫᱚᱲᱚᱢ ᱠᱮᱫᱟ᱾ ᱚᱱᱟ ᱛᱟᱭᱚᱢ ᱟᱨᱦᱚᱸ ᱵᱟᱨᱭᱟ ᱯᱷᱩᱲᱩᱜ ᱠᱤᱱ ᱪᱟᱞ ᱟᱫᱮᱭᱟ᱾ ᱱᱟᱭᱠᱮ ᱫᱚ ᱩᱱ ᱚᱠᱛᱚ ᱦᱚᱸ ᱛᱤ ᱠᱤᱱ ᱫᱚᱭ ᱯᱟᱴᱮᱫ ᱠᱮᱫ ᱛᱟᱭᱟ᱾ ᱟᱫᱚ ᱠᱷᱟᱱ ᱩᱱ ᱚᱠᱛᱚ ᱛᱤ ᱠᱤᱱ ᱨᱮᱭ ᱥᱟᱵ ᱟᱠᱟᱫ ᱚᱱᱟ ᱯᱷᱩᱲᱩᱜ ᱠᱤᱱ ᱨᱮᱫᱚ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱠᱤᱱ ᱵᱮᱨᱮᱞ ᱫᱟᱜ ᱛᱮᱠᱤᱱ ᱫᱩᱞ ᱥᱟᱲᱮᱨ ᱠᱮᱫᱟ᱾ ᱟᱨ ᱚᱱᱟ ᱠᱤᱱ ᱯᱷᱩᱲᱩᱜ ᱨᱮᱱᱟᱜ ᱫᱟᱜ ᱠᱤᱱ ᱫᱚ ᱩᱱᱨᱮ ᱩᱱᱤ ᱫᱚ ᱩᱱᱠᱤᱱ ᱛᱤᱠᱤᱱ ᱥᱤᱧ ᱞᱟᱣᱮᱨ ᱥᱤᱧ ᱧᱩᱛᱩᱢ ᱛᱮ ᱪᱚᱰᱚᱨᱮ ᱮᱦᱚᱵ ᱠᱮᱫᱟ᱾ ᱩᱱᱨᱮ ᱥᱟᱱᱟᱢ ᱠᱚᱛᱮ ᱟᱫᱚ ᱠᱚ ᱵᱟᱠᱷᱮᱲ ᱠᱮᱫᱟ, "ᱡᱚᱦᱟᱨ ᱜᱚᱸᱥᱟᱭ, ᱛᱤᱠᱤᱱ ᱥᱤᱧ ᱞᱟᱣᱮᱨ ᱥᱤᱧ, ᱱᱚᱜᱼᱚᱭ ᱪᱷᱟᱹᱴᱭᱟᱹᱨ ᱧᱩᱛᱩᱢ ᱛᱮ ᱥᱩᱡ ᱫᱟᱜ ᱰᱟᱹᱰᱤ ᱫᱟᱜ ᱞᱮ ᱮᱢᱟᱵᱤᱱ ᱠᱟᱱ, ᱪᱟᱞ ᱟᱵᱮᱱ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱱᱚᱣᱟ ᱥᱟᱠᱟᱢ ᱟᱹᱣᱨᱤ ᱦᱟᱣᱮᱫᱚᱜ ᱦᱟᱣᱮᱫᱚᱜ ᱛᱮᱜᱮ ᱟᱨᱦᱚᱸ ᱵᱟᱲᱮ ᱠᱚᱞᱮ ᱠᱚᱜ ᱵᱟᱞᱮ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭᱠᱮ ᱫᱚ ᱵᱟᱠᱷᱮᱲ ᱮᱦᱚᱵ ᱥᱟᱶᱛᱮ ᱪᱷᱮᱞᱮᱠ ᱪᱷᱮᱞᱮᱠ ᱠᱟᱛᱮᱫ ᱪᱚᱰᱚᱨ ᱢᱩᱪᱟᱹᱫ ᱠᱟᱛᱮᱫ ᱚᱱᱟ ᱠᱤᱱ ᱫᱚ ᱟᱫᱚ ᱥᱟᱢᱟᱝ ᱥᱮᱫ ᱮ ᱩᱞᱴᱟᱹᱣ ᱜᱚᱫ ᱠᱟᱫᱟ᱾ ᱚᱱᱟ ᱠᱚ ᱦᱩᱭᱮᱱ ᱠᱷᱟᱱ ᱜᱮ ᱩᱱᱤ ᱱᱟᱭᱠᱮ ᱫᱚ ᱛᱟᱝ ᱦᱟᱺᱰᱤ, ᱵᱚᱰᱚᱡ ᱦᱟᱺᱰᱤ ᱟᱨ ᱢᱩᱪᱟᱹᱫ ᱩᱛᱟᱹᱨ ᱨᱮᱫᱚ ᱵᱮᱨᱮᱞ ᱫᱟᱜ ᱛᱮ ᱯᱮ ᱫᱷᱟᱣ ᱵᱮᱲᱦᱟᱣ ᱟᱹᱪᱩᱨ ᱠᱟᱛᱮᱫ ᱟᱫᱚᱭ ᱡᱚᱦᱟᱨ ᱟᱫᱟ᱾ ᱤᱱᱟᱹ ᱠᱚ ᱠᱟᱹᱢᱤ ᱛᱟᱞᱟ ᱛᱮᱜᱮ ᱪᱟᱪᱚ ᱪᱷᱟᱹᱴᱭᱟᱹᱨ ᱠᱟᱹᱢᱤ ᱫᱚ ᱪᱤᱠᱟᱹᱲ ᱥᱟᱹᱛ ᱮᱱᱟ᱾ ᱪᱟᱪᱚ ᱪᱷᱟᱹᱴᱭᱟᱹᱨ ᱚᱠᱛᱚ ᱱᱮᱣᱛᱟᱣᱟᱠᱟᱱ ᱩᱱᱠᱩ ᱯᱮᱲᱟ ᱯᱟᱹᱲᱦᱟᱹ ᱠᱚᱫᱚ ᱦᱟᱺᱰᱤ ᱴᱩᱠᱩᱡ ᱟᱛᱮ ᱠᱚ ᱥᱮᱴᱮᱨᱚᱜᱼᱟ᱾ ᱵᱟᱞᱟ ᱯᱮᱲᱟ ᱠᱚᱫᱚ ᱡᱚᱲ ᱴᱩᱠᱩᱡ ᱢᱮᱱᱮᱫ ᱵᱷᱟᱹᱨᱭᱟᱹ ᱦᱟᱺᱰᱤ ᱟᱛᱮᱫ ᱠᱚ ᱥᱮᱴᱮᱨᱚᱜᱼᱟ᱾ ᱟᱫᱚ ᱵᱟᱯᱫᱷᱚᱱ, ᱠᱷᱮᱨᱣᱟᱞ ᱡᱟᱹᱛᱤ ᱦᱚᱲ ᱠᱚᱣᱟᱜ ᱪᱷᱟᱹᱴᱭᱟᱹᱨ ᱵᱟᱠᱷᱨᱟ ᱛᱮᱱᱟᱜ ᱵᱤᱱᱛᱤ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾